ᱥᱟᱱᱛᱟᱞ ᱫᱤᱥᱚᱢ ᱦᱩᱭ ᱠᱟᱛᱮ ᱜᱮ ᱚᱸᱰᱮᱱᱤᱡ ᱢᱩᱠᱠᱷᱚᱢᱚᱱᱛᱨᱤ ᱪᱮᱫᱟᱜ ᱱᱚᱝᱠᱟᱱ ᱯᱚᱨᱤᱥᱛᱷᱤᱛᱤ ᱵᱟᱭ ᱥᱟᱢᱵᱲᱟᱣ ᱫᱟᱲᱮᱭᱟᱜ ᱠᱟᱱᱟ? ᱪᱮᱫᱟᱜ ᱱᱚᱝᱠᱟᱱ ᱯᱚᱨᱤᱥᱛᱷᱤᱛᱤ ᱪᱮᱛᱟᱱ ᱨᱮ ᱟᱵᱚᱨᱮᱱ ᱟᱹᱫᱤᱵᱟᱹᱥᱤ ᱠᱚ ᱛᱤᱨᱞᱟᱹ ᱦᱚᱯᱚᱱ ᱠᱚᱭ ᱱᱟᱦᱟᱪᱟᱨ ᱦᱚᱪᱚᱭᱮᱫ ᱠᱚᱣᱟ? ᱪᱮᱫᱟᱜ ᱟᱵᱚᱨᱮᱱ ᱛᱤᱨᱞᱟᱹ ᱦᱚᱯᱚᱱ ᱠᱚᱭ ᱫᱟᱞ ᱦᱚᱪᱚᱭᱮᱫ ᱠᱚᱣᱟ? ᱪᱮᱫᱟᱜ ᱱᱚᱰᱮ ᱚᱛᱛᱟᱪᱟᱨ ᱦᱩᱭᱩᱜᱚᱜ ᱠᱟᱱᱟ? ᱢᱤᱫᱴᱮᱡ ᱟᱵᱚ ᱵᱚᱱ ᱧᱮᱞ ᱞᱮᱠᱷᱟᱡ ᱟᱵᱚᱨᱮᱱ ᱡᱚᱛᱚ ᱠᱷᱚᱡ ᱢᱟᱲᱟᱝ ᱡᱟᱦᱟᱸᱭ ᱫᱚ ᱵᱤᱨ ᱵᱟᱱᱴᱟ ᱠᱤᱱ, ᱱᱩᱠᱤᱱᱟᱜ ᱛᱤᱦᱤᱧ 30ᱥᱮ ᱡᱩᱱ ᱨᱮ ᱡᱩᱫᱤ ᱱᱚᱝᱠᱟᱱ ᱫᱤᱱ ᱵᱚᱱ ᱧᱮᱞ ᱫᱟᱲᱮᱭᱟᱜ ᱠᱷᱟᱡ, ᱛᱟᱦᱞᱮ ᱱᱚᱰᱮᱱᱤᱡ ᱢᱩᱠᱠᱷᱚᱢᱚᱱᱛᱨᱤ, ᱚᱡᱳᱜᱽᱜᱚ ᱢᱩᱠᱠᱷᱚᱢᱚᱱᱛᱨᱤ ᱫᱚᱦᱚ ᱠᱟᱛᱮ ᱟᱵᱚᱣᱟᱜ ᱪᱮᱫ ᱦᱩᱭᱩᱜᱚᱜ ᱛᱟᱵᱚᱱᱟ? ᱡᱚᱦᱟᱨ ᱜᱮ ᱜᱟᱛᱮ ᱠᱚ, ᱛᱮᱦᱮᱧᱟᱜ ᱱᱤᱭᱟᱹ ᱥᱮᱸᱜᱮᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱟᱨ ᱵᱚᱭᱦᱟ ᱠᱚ, ᱡᱟᱦᱟᱸ ᱫᱚ ᱵᱚᱱ ᱧᱮᱞ ᱠᱮᱫᱟ ᱦᱚᱞᱟ 30ᱥᱮ ᱡᱩᱱ, ᱚᱱᱟ ᱞᱮᱠᱟᱛᱮ ᱟᱹᱰᱤᱜᱟᱱ ᱡᱟᱭᱜᱟ ᱨᱮ, ᱟᱹᱰᱤᱜᱟᱱ ᱴᱚᱴᱷᱟ ᱨᱮ ᱟᱵᱚ ᱟᱹᱫᱤᱵᱟᱹᱥᱤ ᱜᱚᱨᱚᱡᱤᱭᱟᱹ, ᱫᱩᱞᱟᱹᱲᱤᱭᱟᱹ, ᱟᱹᱫᱤᱵᱟᱹᱥᱤ ᱥᱚᱢᱟᱡᱽ ᱥᱩᱥᱟᱹᱨᱤᱭᱟᱹ ᱟᱹᱰᱤ ᱞᱮᱠᱟᱱ ᱟᱹᱰᱤᱜᱟᱱ ᱡᱟᱭᱜᱟ ᱨᱮ ᱟᱵᱚ ᱥᱤᱫᱩ ᱠᱟᱹᱱᱦᱩ ᱦᱩᱞ ᱫᱤᱵᱚᱥ ᱥᱮ ᱥᱚᱦᱤᱫ ᱥᱚᱨᱚᱱ ᱵᱚᱱ ᱠᱚᱨᱟᱣ ᱠᱮᱫᱟ᱾ ᱛᱚ ᱚᱱᱟ ᱞᱮᱠᱟ ᱛᱮᱜᱮ ᱡᱟᱦᱟᱸ ᱜᱟᱛᱮ ᱟᱨ ᱵᱚᱭᱦᱟ ᱠᱚ, ᱛᱮᱦᱮᱧ ᱢᱤᱫ ᱵᱤᱥᱮᱥ ᱵᱷᱤᱰᱤᱭᱳ ᱟᱹᱜᱩ ᱦᱩᱭ ᱟᱠᱟᱱᱟ ᱚᱱᱟ ᱞᱟᱹᱜᱤᱫ ᱛᱮᱜᱮ, ᱡᱟᱦᱟᱸ ᱫᱚ ᱢᱩᱞ ᱵᱩᱴᱟᱹ ᱡᱟᱭᱜᱟ ᱨᱮ, ᱡᱟᱦᱟᱸ ᱫᱚ ᱥᱤᱫᱩ ᱢᱩᱨᱢᱩ, ᱠᱟᱹᱱᱦᱩ ᱢᱩᱨᱢᱩ ᱛᱟᱹᱠᱤᱱᱟᱜ ᱥᱚᱦᱤᱫ ᱥᱚᱨᱚᱱ, ᱡᱟᱦᱟᱸ ᱫᱚ ᱵᱷᱚᱜᱽᱱᱟᱰᱤ, ᱡᱟᱦᱟᱸ ᱫᱚ ᱥᱤᱫᱩ ᱢᱩᱨᱢᱩ ᱛᱟᱹᱠᱤᱱᱟᱜ ᱢᱟᱨᱟᱝ ᱠᱷᱚᱡ ᱢᱟᱨᱟᱝ ᱥᱤᱫᱩ ᱠᱟᱹᱱᱦᱩ ᱦᱩᱞ ᱫᱤᱵᱚᱥ ᱵᱚᱱ ᱢᱟᱱᱟᱣ ᱟᱹᱜᱩ ᱟᱠᱟᱫ, ᱚᱱᱟ ᱡᱟᱭᱜᱟ ᱨᱮ ᱤᱫᱤ ᱠᱟᱛᱮ ᱡᱟᱦᱟᱸ ᱫᱚ ᱜᱚᱱᱰᱚᱜᱳᱞ ᱪᱟᱞᱟᱜ ᱠᱟᱱ ᱥᱮ ᱡᱟᱦᱟᱸ ᱫᱚ ᱚᱸᱰᱮᱱ ᱠᱚ ᱛᱤᱨᱞᱟᱹ ᱟᱹᱫᱤᱵᱟᱹᱥᱤ ᱥᱮ ᱟᱵᱚᱨᱮᱱ ᱦᱚᱲ ᱠᱚ ᱱᱟᱦᱟᱪᱟᱨ ᱦᱚᱪᱚᱜ ᱠᱟᱱ, ᱛᱚ ᱜᱟᱛᱮ ᱟᱨ ᱵᱚᱭᱦᱟ ᱠᱚ, ᱛᱮᱦᱮᱧ ᱱᱟᱦᱟᱪᱟᱨ ᱦᱚᱪᱚᱜ ᱞᱮᱠᱟᱱ ᱫᱤᱱ ᱦᱚᱸ ᱟᱨᱦᱚᱸ 30ᱥᱮ ᱡᱩᱱ ᱞᱮᱠᱟᱱ ᱫᱤᱱ ᱟᱨᱦᱚᱸ ᱱᱤᱭᱟᱹ ᱛᱮᱦᱮᱧ ᱱᱤᱭᱟᱹ 2025 ᱨᱮᱵᱚᱱ ᱧᱮᱞ ᱛᱤᱭᱳᱜ ᱫᱟ ᱥᱮᱵᱚᱱ ᱧᱮᱞ ᱧᱟᱢ ᱫᱟᱲᱮᱭᱟᱜ ᱠᱟᱱᱟ᱾ ᱛᱚ ᱱᱤᱭᱟᱹ ᱞᱟᱹᱜᱤᱫ ᱛᱮ ᱜᱟᱛᱮ ᱟᱨ ᱵᱚᱭᱦᱟ ᱠᱚ, ᱟᱯᱮ ᱠᱚ ᱛᱟᱞᱟᱨᱮ ᱤᱧ ᱟᱥᱚᱜ ᱟᱹᱧ, ᱤᱧ ᱛᱟᱭᱚᱢ ᱨᱮ ᱡᱟᱦᱟᱸ ᱵᱷᱤᱰᱤᱭᱳ ᱯᱮ ᱧᱮᱞ ᱧᱟᱢᱮᱫ ᱠᱟᱱ, ᱱᱚᱣᱟ ᱫᱚ ᱟᱹᱰᱤ 2025 ᱥᱟᱞ ᱨᱮ, ᱱᱤᱭᱟᱹ ᱫᱚ 1855-56 ᱥᱟᱞ ᱨᱮᱱᱟᱜ ᱦᱩᱞ ᱨᱮᱱᱟᱜ ᱡᱟᱦᱟᱸ ᱵᱷᱤᱰᱤᱭᱳ ᱞᱮᱠᱟᱱ ᱵᱷᱚᱜᱽᱱᱟᱰᱤ ᱨᱮᱱᱟᱜ ᱵᱷᱤᱰᱤᱭᱳ ᱠᱟᱱᱟ᱾ ᱟᱨ ᱱᱤᱭᱟᱹ ᱵᱷᱚᱜᱽᱱᱟᱰᱤ ᱨᱮᱱᱟᱜ ᱵᱷᱤᱰᱤᱭᱳ ᱱᱚᱣᱟᱭ ᱦᱚᱦᱚ ᱨᱟᱠᱟᱵ ᱫᱟ ᱥᱮ ᱱᱚᱣᱟᱭ ᱟᱨᱦᱚᱸ ᱱᱟᱣᱟ ᱛᱮᱭ 1855 ᱥᱟᱞ ᱞᱟᱹᱜᱤᱫ ᱛᱮᱭ ᱱᱚᱣᱟ ᱪᱤᱛᱟᱹᱨ ᱜᱚᱨᱡᱟᱣ ᱨᱟᱠᱟᱵᱚᱜ ᱠᱟᱱᱟ ᱡᱮ ᱪᱮᱫᱟᱜ ᱟᱹᱫᱤᱵᱟᱹᱥᱤ ᱟᱢ ᱡᱟᱹᱯᱤᱫ ᱨᱮ ᱦᱮᱱᱟᱜ ᱢᱮᱭᱟ, ᱪᱮᱫᱟᱜ ᱟᱹᱫᱤᱵᱟᱹᱥᱤ ᱟᱢ ᱛᱷᱤᱨ ᱛᱷᱟᱨ ᱨᱮ ᱦᱮᱱᱟᱜ ᱢᱮᱭᱟ? ᱟᱨ ᱚᱠᱚᱭ ᱠᱷᱟᱹᱛᱤᱨ ᱛᱮ ᱟᱵᱚᱣᱟᱜ ᱱᱤᱭᱟᱹ 1855 ᱨᱮᱱᱟᱜ ᱡᱟᱦᱟᱸ ᱞᱟᱹᱲᱦᱟᱹᱭ, ᱱᱚᱣᱟ ᱞᱟᱹᱲᱦᱟᱹᱭ ᱟᱨ ᱢᱤᱫ ᱫᱷᱟᱣ 2025 30ᱥᱮ ᱡᱩᱱ ᱨᱮ ᱪᱮᱠᱟᱛᱮ ᱫᱚᱲᱦᱟ ᱦᱤᱡᱩᱜ ᱠᱟᱱᱟ, ᱱᱚᱣᱟ ᱟᱵᱚ ᱪᱤᱱᱛᱟᱹ ᱵᱷᱟᱵᱽᱱᱟ ᱥᱮ ᱵᱩᱡᱷᱟᱹᱣ ᱞᱟᱹᱠᱛᱤ ᱟᱵᱚᱱᱟ᱾ ᱟᱵᱚᱨᱮᱱ ᱛᱤᱨᱞᱟᱹ ᱦᱚᱯᱚᱱ ᱠᱚ ᱠᱤᱠᱤᱭᱟᱹᱣ ᱟᱛᱮ ᱠᱚ ᱢᱮᱱᱫᱟ, "ᱱᱤᱭᱟᱹ ᱫᱚ ᱦᱩᱞ ᱠᱟᱱᱟ, ᱱᱤᱭᱟᱹ ᱫᱚ ᱦᱩᱞ ᱠᱟᱱᱟ᱾" ᱪᱮᱫᱟᱜ ᱥᱮ 1855-56 ᱥᱟᱞ ᱨᱮ ᱡᱟᱦᱟᱸ ᱫᱚ ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱ ᱠᱤᱱ ᱦᱩᱞ ᱞᱮᱫᱟ, ᱢᱟ ᱥᱟᱱᱛᱟᱲ, ᱢᱟ ᱥᱟᱶᱛᱟ ᱮᱵᱷᱮᱱᱚᱜ ᱛᱟᱵᱚᱱ ᱯᱮ, ᱢᱟ ᱟᱵᱚᱨᱮᱱ ᱠᱷᱮᱨᱣᱟᱞ ᱡᱟᱹᱛᱤ ᱵᱚᱝᱥᱚ, ᱢᱟ ᱮᱵᱷᱮᱱᱚᱜ ᱛᱟᱵᱚᱱ ᱯᱮ᱾ ᱱᱤᱛᱚᱜ ᱫᱚ 2025 30ᱥᱮ ᱡᱩᱱ ᱟᱨᱦᱚᱸ ᱦᱩᱞ ᱮᱦᱚᱵᱚᱜ ᱞᱟᱹᱜᱤᱫ ᱠᱟᱱᱟ ᱟᱨ ᱮᱦᱚᱵ ᱮᱱᱟ᱾ ᱪᱮᱫᱟᱜ ᱥᱮ ᱟᱵᱚ ᱵᱚᱱ ᱵᱟᱰᱟᱭᱟ, ᱥᱟᱱᱟᱢ ᱵᱷᱟᱨᱚᱛ ᱫᱤᱥᱚᱢ ᱨᱮ ᱟᱯᱟᱱ ᱟᱹᱯᱤᱱ ᱨᱟᱡᱽᱡᱚ ᱨᱮᱱ ᱟᱯᱟᱱ ᱟᱹᱯᱤᱱ ᱢᱩᱠᱠᱷᱚᱢᱚᱱᱛᱨᱤ ᱦᱮᱱᱟᱜ ᱠᱚᱣᱟ, ᱟᱨ ᱟᱯᱟᱱ ᱟᱹᱯᱤᱱ ᱢᱩᱠᱠᱷᱚᱢᱚᱱᱛᱨᱤ ᱛᱟᱦᱮᱸ ᱠᱟᱛᱮ ᱨᱮᱦᱚᱸ ᱟᱠᱚᱣᱟᱜ ᱨᱟᱡᱽ ᱨᱮᱱᱟᱜ ᱡᱟᱦᱟᱸ ᱱᱤᱭᱟᱹ 30ᱥᱮ ᱡᱩᱱ ᱨᱮᱱᱟᱜ ᱦᱩᱞ ᱫᱤᱵᱚᱥ ᱨᱮ ᱥᱟᱱᱟᱢ ᱞᱮᱠᱟᱛᱮ ᱥᱚᱭ ᱥᱚᱦᱚᱡᱳᱜᱤᱛᱟ ᱯᱨᱚᱥᱟᱥᱚᱱ ᱮᱢ ᱠᱟᱛᱮ ᱠᱚ ᱮᱢᱚᱜ ᱠᱟᱱᱟ᱾ ᱢᱮᱱᱠᱷᱟᱱ ᱥᱟᱱᱛᱟᱞ ᱯᱟᱨᱜᱟᱱᱟ ᱨᱮᱜᱮ, ᱥᱟᱱᱛᱟᱞ ᱫᱤᱥᱚᱢ ᱦᱩᱭ ᱠᱟᱛᱮ ᱜᱮ ᱚᱸᱰᱮᱱᱤᱡ ᱢᱩᱠᱠᱷᱚᱢᱚᱱᱛᱨᱤ ᱪᱮᱫᱟᱜ ᱱᱚᱝᱠᱟᱱ ᱯᱚᱨᱤᱥᱛᱷᱤᱛᱤ ᱵᱟᱭ ᱥᱟᱢᱵᱲᱟᱣ ᱫᱟᱲᱮᱭᱟᱜ ᱠᱟᱱᱟ? ᱪᱮᱫᱟᱜ ᱱᱚᱝᱠᱟᱱ ᱯᱚᱨᱤᱥᱛᱷᱤᱛᱤ ᱪᱮᱛᱟᱱ ᱨᱮ ᱟᱵᱚᱨᱮᱱ ᱟᱹᱫᱤᱵᱟᱹᱥᱤ ᱠᱚ ᱛᱤᱨᱞᱟᱹ ᱦᱚᱯᱚᱱ ᱠᱚᱭ ᱱᱟᱦᱟᱪᱟᱨ ᱦᱚᱪᱚᱭᱮᱫ ᱠᱚᱣᱟ? ᱪᱮᱫᱟᱜ ᱟᱵᱚᱨᱮᱱ ᱛᱤᱨᱞᱟᱹ ᱦᱚᱯᱚᱱ ᱠᱚᱭ ᱫᱟᱞ ᱦᱚᱪᱚᱭᱮᱫ ᱠᱚᱣᱟ? ᱪᱮᱫᱟᱜ ᱱᱚᱰᱮ ᱚᱛᱛᱟᱪᱟᱨ ᱦᱩᱭᱩᱜᱚᱜ ᱠᱟᱱᱟ? ᱢᱤᱫᱴᱮᱡ ᱟᱵᱚ ᱵᱚᱱ ᱧᱮᱞ ᱞᱮᱠᱷᱟᱡ ᱟᱵᱚᱨᱮᱱ ᱡᱚᱛᱚ ᱠᱷᱚᱡ ᱢᱟᱲᱟᱝ ᱡᱟᱦᱟᱸᱭ ᱫᱚ ᱵᱤᱨ ᱵᱟᱱᱴᱟ ᱠᱤᱱ, ᱱᱩᱠᱤᱱᱟᱜ ᱛᱤᱦᱤᱧ 30ᱥᱮ ᱡᱩᱱ ᱨᱮ ᱡᱩᱫᱤ ᱱᱚᱝᱠᱟᱱ ᱫᱤᱱ ᱵᱚᱱ ᱧᱮᱞ ᱫᱟᱲᱮᱭᱟᱜ ᱠᱷᱟᱡ, ᱛᱟᱦᱚᱞᱮ ᱱᱚᱰᱮᱱᱤᱡ ᱢᱩᱠᱠᱷᱚᱢᱚᱱᱛᱨᱤ, ᱚᱡᱳᱜᱽᱜᱚ ᱢᱩᱠᱠᱷᱚᱢᱚᱱᱛᱨᱤ ᱫᱚᱦᱚ ᱠᱟᱛᱮ ᱟᱵᱚᱣᱟᱜ ᱪᱮᱫ ᱦᱩᱭᱩᱜᱚᱜ ᱛᱟᱵᱚᱱᱟ? ᱱᱚᱰᱮᱱᱤᱡ ᱚᱡᱳᱜᱽᱜᱚᱛᱟ, ᱡᱟᱦᱟᱸᱭ ᱫᱚ ᱱᱚᱰᱮᱱᱤᱡ ᱢᱩᱠᱠᱷᱚᱢᱚᱱᱛᱨᱤ ᱠᱟᱱ ᱛᱟᱵᱚᱱᱟ ᱡᱷᱟᱲᱠᱷᱚᱸᱰ ᱨᱮᱱ, ᱱᱩᱭ ᱫᱚ ᱱᱚᱣᱟ ᱛᱮ ᱯᱩᱥᱴᱟᱹᱣ ᱚᱪᱚᱜ ᱠᱟᱱᱟ ᱡᱮ ᱱᱩᱭ ᱫᱚᱭ ᱚᱡᱳᱜᱽᱜᱚ ᱜᱮᱭᱟ ᱟᱹᱫᱤᱵᱟᱹᱥᱤ ᱞᱟᱹᱜᱤᱫ ᱛᱮᱫᱚ᱾ ᱱᱚᱝᱠᱟᱱ ᱢᱩᱠᱠᱷᱚᱢᱚᱱᱛᱨᱤ ᱫᱚ ᱡᱳᱜᱽᱜᱚᱛᱟ ᱵᱟᱹᱱᱩᱜ ᱛᱟᱠᱚᱣᱟ, ᱪᱮᱫᱟᱜ ᱥᱮ ᱚᱱᱟ ᱡᱷᱟᱲᱠᱷᱚᱸᱰ ᱨᱮ ᱢᱩᱠᱠᱷᱚᱢᱚᱱᱛᱨᱤ ᱵᱮᱱᱟᱣ ᱠᱟᱛᱮ ᱫᱚ ᱵᱟᱝ ᱛᱟᱦᱮᱸ ᱩᱪᱤᱛ ᱠᱟᱱ ᱛᱟᱭᱟ᱾ ᱪᱮᱫᱟᱜ ᱥᱮ ᱟᱹᱫᱤᱵᱟᱹᱥᱤ ᱨᱮᱱ ᱢᱩᱠᱠᱷᱚᱢᱚᱱᱛᱨᱤ ᱛᱟᱦᱮᱸ ᱠᱟᱛᱮ ᱡᱩᱫᱤ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜᱚᱜᱼᱟ, ᱟᱹᱫᱤᱵᱟᱹᱥᱤ ᱠᱚᱣᱟᱜ ᱵᱤᱨ ᱵᱟᱱᱴᱟ ᱠᱚᱣᱟᱜ ᱥᱚᱦᱤᱫ ᱥᱚᱨᱚᱱ ᱵᱟᱵᱚᱱ ᱢᱟᱱᱟᱣ ᱫᱟᱲᱮᱭᱟᱜᱼᱟ, ᱛᱟᱦᱚᱞᱮ ᱱᱚᱝᱠᱟᱱ ᱢᱩᱠᱠᱷᱚᱢᱚᱱᱛᱨᱤ, ᱱᱚᱝᱠᱟᱱ ᱮᱢᱯᱤ, ᱱᱚᱝᱠᱟᱱ ᱮᱢᱮᱞᱮ ᱛᱟᱦᱮᱸ ᱠᱟᱛᱮ ᱫᱚ ᱵᱮᱠᱟᱨ ᱜᱮᱭᱟ᱾ ᱱᱚᱝᱠᱟᱱ ᱠᱚ ᱵᱷᱳᱴ ᱮᱢ ᱠᱟᱛᱮ ᱡᱤᱛᱟᱹᱣ ᱠᱟᱛᱮ ᱫᱚ, ᱞᱟᱹᱴᱩ ᱵᱩᱫᱟᱹ ᱨᱮ ᱫᱩᱲᱩᱵ ᱠᱟᱛᱮ ᱫᱚ ᱵᱮᱠᱟᱨ ᱜᱮᱛᱟ ᱵᱚᱱᱟ᱾ ᱪᱮᱫᱟᱜ ᱥᱮ ᱱᱩᱠᱩ ᱫᱚ ᱟᱵᱚᱣᱟᱜ ᱦᱚᱠ ᱚᱫᱷᱤᱠᱟᱨ ᱨᱮᱡ ᱠᱟᱛᱮ ᱪᱷᱟᱹᱛᱤᱠ ᱠᱚᱠᱚ ᱮᱢᱟ ᱠᱚᱣᱟ᱾ ᱱᱚᱝᱠᱟᱱ ᱵᱟᱹᱭᱨᱤ ᱠᱚᱫᱚ ᱡᱷᱟᱲᱠᱷᱚᱸᱰ ᱨᱮ ᱢᱩᱠᱠᱷᱚᱢᱚᱱᱛᱨᱤ ᱥᱮ ᱮᱢᱮᱞᱮ, ᱮᱢᱯᱤ ᱵᱮᱱᱟᱜ ᱫᱚ ᱩᱪᱤᱛ ᱫᱚ ᱵᱟᱝ ᱠᱟᱱᱟ᱾ ᱪᱮᱫᱟᱜ ᱥᱮ ᱱᱚᱝᱠᱟᱱ ᱢᱟᱹᱱᱢᱤ, ᱱᱚᱝᱠᱟᱱ ᱵᱟᱹᱭᱨᱤ ᱠᱚᱫᱚ ᱟᱵᱚ ᱠᱚ ᱛᱟᱞᱟ ᱠᱷᱚᱱ ᱞᱟᱜᱟ ᱜᱤᱰᱤ ᱞᱟᱹᱠᱛᱤ ᱠᱟᱱᱟ᱾ ᱪᱮᱫᱟᱜ ᱥᱮ ᱱᱩᱠᱩ ᱫᱚ ᱛᱤᱥ ᱦᱚᱸ ᱟᱵᱚᱣᱟᱜ ᱱᱤᱡᱮᱨᱟᱜ ᱫᱤᱥᱚᱢ ᱨᱮ ᱱᱤᱡᱮ ᱞᱮᱠᱟ ᱨᱟᱡᱽ ᱠᱟᱛᱮ ᱵᱟᱝ ᱠᱚ ᱛᱟᱦᱮᱸ ᱦᱚᱪᱚ ᱟᱵᱚᱱᱟ᱾ ᱱᱩᱠᱩ ᱫᱚ ᱩᱱᱠᱩ ᱠᱚ ᱜᱩᱱᱟᱹᱱᱚᱜ ᱠᱟᱱᱟ ᱡᱮ ᱡᱷᱟᱲᱠᱷᱚᱸᱰ ᱫᱤᱥᱚᱢ ᱠᱷᱚᱱ ᱟᱹᱫᱤᱵᱟᱹᱥᱤ ᱞᱟᱜᱟ ᱜᱤᱰᱤ ᱜᱮ ᱵᱩᱜᱤᱭᱟᱱᱟ ᱥᱮ ᱵᱤᱨ ᱜᱟᱡᱟᱲ ᱛᱮᱜᱮ ᱞᱟᱜᱟ ᱟᱫᱮᱨ ᱜᱮ ᱵᱩᱜᱤᱭᱟᱱᱟ᱾ ᱪᱮᱫᱟᱜ ᱥᱮ ᱛᱤᱥ ᱦᱚᱸ ᱟᱵᱚ ᱟᱹᱫᱤᱵᱟᱹᱥᱤ ᱫᱚ ᱟᱵᱚ ᱞᱮᱠᱟᱛᱮ ᱵᱟᱠᱚ ᱨᱟᱡᱽ ᱦᱚᱪᱚ ᱟᱵᱚᱱ ᱠᱟᱱᱟ᱾ ᱱᱩᱠᱩ ᱡᱷᱟᱲᱠᱷᱚᱸᱰ ᱨᱮ ᱵᱟᱥᱟᱣ ᱟᱠᱟᱱ ᱡᱟᱦᱟᱸ ᱫᱚ ᱚᱸᱰᱮᱱᱤᱡ ᱥᱚᱨᱠᱟᱨ, ᱚᱸᱰᱮᱱ ᱠᱚ ᱡᱟᱦᱟᱸ ᱮᱢᱯᱤ, ᱮᱢᱮᱞᱮ, ᱚᱸᱰᱮᱱ ᱠᱚ ᱡᱟᱦᱟᱸ ᱛᱤᱱᱟᱹᱜ ᱨᱟᱡᱽᱱᱳᱭᱛᱤᱠ ᱫᱚᱞ, ᱪᱮᱫᱟᱜ ᱥᱮ ᱟᱵᱚᱣᱟᱜ ᱱᱟᱥᱮᱭᱟᱜ ᱟᱯᱮ ᱢᱤᱫ ᱪᱤᱛᱟᱹᱨᱤᱧ ᱧᱮᱞ ᱦᱚᱪᱚ ᱯᱮᱭᱟ, ᱡᱟᱦᱟᱸ ᱫᱚ ᱢᱤᱫᱴᱮᱡ ᱮᱢᱯᱤ ᱫᱚᱭ, ᱢᱤᱫᱴᱮᱡ ᱵᱤᱫᱷᱟᱭᱚᱠ ᱫᱚᱭ ᱚᱣᱟᱨᱰᱟᱨ ᱠᱟᱱᱟ ᱟᱨ ᱢᱤᱫᱴᱮᱡ ᱫᱚᱭ ᱚᱸᱰᱮ ᱪᱤᱯ ᱜᱮᱥᱴ ᱵᱮᱱᱟᱣ ᱠᱟᱛᱮ ᱦᱤᱡᱩᱜ ᱞᱟᱹᱜᱤᱫ᱾ ᱢᱟ ᱧᱮᱞ ᱯᱮ, ᱱᱚᱜᱼᱚᱭ ᱟᱯᱮ ᱥᱟᱢᱟᱝ ᱨᱤᱧ ᱩᱫᱩᱜ ᱥᱚᱫᱚᱨᱮᱫ ᱠᱟᱱᱟ᱾ ᱛᱚᱯᱮ ᱧᱮᱞ ᱫᱟᱲᱮᱭᱟᱫᱟ ᱜᱟᱛᱮ ᱟᱨ ᱵᱚᱭᱦᱟ ᱠᱚ, ᱡᱟᱦᱟᱸ ᱫᱚ ᱚᱸᱰᱮ ᱡᱟᱦᱟᱸ ᱵᱷᱚᱜᱽᱱᱟᱰᱤ ᱨᱮᱱᱟᱜ ᱡᱟᱦᱟᱸ ᱚᱣᱟᱨᱰᱟᱨ ᱠᱚᱯᱤ, ᱡᱟᱦᱟᱸ ᱫᱚ ᱢᱤᱫᱴᱮᱡ ᱫᱚ ᱱᱮᱣᱛᱟ ᱤᱫᱤ ᱠᱟᱱᱟ ᱠᱚ ᱚᱸᱰᱮᱱᱤᱡ ᱪᱤᱯ ᱜᱮᱥᱴ ᱞᱮᱠᱟᱛᱮ, ᱟᱨ ᱢᱤᱫᱴᱮᱡ ᱫᱚᱭ ᱚᱣᱟᱨᱰᱟᱨ ᱟᱠᱚ ᱠᱟᱱᱟ ᱚᱸᱰᱮ ᱡᱟᱹᱥᱛᱤ ᱥᱮ ᱡᱟᱹᱥᱛᱤ ᱯᱷੌᱡᱽ ᱵᱷᱤᱲᱟᱹᱣ ᱠᱚ ᱞᱟᱹᱜᱤᱫ ᱛᱮ᱾ ᱢᱟᱱᱮ ᱱᱚᱣᱟ ᱵᱩᱡᱷᱟᱹᱜ ᱠᱟᱱᱟ, ᱡᱩᱫᱤ ᱱᱩᱭᱮ ᱯᱨᱳᱜᱨᱟᱢᱟ, ᱛᱟᱦᱚᱞᱮ ᱥᱟᱱᱛᱟᱞ ᱯᱟᱨᱜᱟᱱᱟ ᱨᱮ ᱱᱩᱭ ᱡᱤᱛᱟᱹᱣ ᱫᱟᱲᱮᱭᱟᱜᱼᱟᱭ᱾ ᱱᱚᱝᱠᱟᱱ ᱥᱚᱲᱚᱡᱚᱱᱛᱨᱚ ᱠᱚ ᱪᱟᱞᱟᱣ ᱟᱠᱟᱫᱟ ᱚᱱᱟ ᱵᱷᱚᱜᱽᱱᱟᱰᱤᱦᱤ ᱨᱮ᱾ ᱪᱮᱫᱟᱜ ᱥᱮ ᱱᱩᱠᱩ ᱫᱚ ᱛᱤᱥ ᱦᱚᱸ ᱵᱟᱠᱚ ᱠᱷᱚᱡᱚᱜᱼᱟ ᱟᱹᱫᱤᱵᱟᱹᱥᱤᱭᱟᱜ ᱥᱚᱦᱤᱫ ᱥᱚᱨᱚᱱ ᱱᱟᱯᱟᱭ ᱛᱮ ᱦᱩᱭᱩᱜ, ᱟᱹᱫᱤᱵᱟᱹᱥᱤᱭᱟᱜ ᱵᱤᱨ ᱵᱟᱱᱴᱟ ᱠᱚ ᱱᱟᱯᱟᱭ ᱛᱮ ᱴᱷᱟᱶ ᱠᱚ ᱧᱟᱢ ᱫᱤᱥᱚᱢ ᱨᱮ, ᱫᱮᱥ ᱨᱮ, ᱫᱤᱥᱚᱢ ᱨᱮ᱾ ᱪᱮᱫᱟᱜ ᱥᱮ ᱱᱩᱠᱩ ᱫᱚ ᱛᱤᱥ ᱦᱚᱸ ᱵᱟᱠᱚ ᱠᱷᱚᱡ ᱠᱟᱱᱟ ᱟᱵᱚᱣᱟᱜ ᱥᱟᱱᱛᱟᱞ ᱯᱟᱨᱜᱟᱱᱟ, ᱟᱵᱚᱣᱟᱜ ᱥᱟᱱᱛᱟᱞ ᱯᱟᱨᱜᱟᱱᱟ, ᱟᱵᱚᱨᱮᱱ ᱵᱤᱨ ᱵᱟᱱᱴᱟ ᱠᱚ ᱟᱵᱚᱣᱟᱜ ᱛᱤ ᱦᱟᱥᱟ, ᱦᱟᱥᱟ ᱛᱤᱨᱮ ᱪᱩᱯᱩᱫ ᱠᱟᱛᱮ ᱥᱚᱯᱚᱛ ᱠᱚ ᱦᱟᱛᱟᱣ᱾ यहाँ हूल हो जाएगा फिर से, फिर से एक नया हूल हो जाएगा, हम बता रहे हैं। आदिवासियों को अगर आज का दिन में रोका जाएगा, प्रोग्राम नहीं करने सक रहे हैं, पंडाल ये बना नहीं पा रहे हैं, क्यों? तो ये सब क्यों करने की जरूरत है? आप ही बताइए ना, इस पे क्या क्या होने वाला था यहाँ पर, जो इस वक्त मतलब आप रोक रहे थे, कहीं से आपको कहीं से भी ये मिला है, क्या इंस्ट्रक्शन मिला? तो नहीं रोके हैं तो फिर ये इतना आक्रोशित क्यों हुए? मैम, वीडियो है, वो भीड़ उग्र हो गई। हैं? वीडियो है, भीड़ उग्र हो गई, इसमें हम लोग किसी को नहीं भीड़ कैसे उग्र हो जाती है? इतने साल में भीड़ कभी उग्र हुए ही नहीं है। ये राजनीति आप लोग भी मत कीजिए, है ना? नहीं मैम, हम लोग बिल्कुल कहीं नहीं, नहीं, आप लोग कर रहे हैं, ये रोके हैं तभी हो रहा है। ये बंद क्यों हुआ था, बंद क्यों करना पड़ा था, बताइए तो। यहाँ पर हम लोगों ने बंद नहीं किया। आपने बंद नहीं किया, लेकिन मंगल मुर्मू को बंद क्यों करना पड़ा, ये हम सवाल पूछ रहे हैं। ठीक है, मतलब अति कर दिए, मतलब अति कर दिए, जिसके कारण ये चीज हुआ। इतिहास में पहला घटना हो गया जो हूल दिवस के दिन में इस तरह का चीज यहाँ देखने, नजारा देखने के लिए मिल रहा है। कौन जिम्मेवार हो? हम लोगों ने किसी को रोका नहीं है। रोकने वाले बात नहीं है यहाँ पर, मतलब सभा नहीं किया जा रहा है, मतलब सभा को रोका जा रहा है। ठीक है, क्या ये पहली बार सब सभा कर रहे थे? बताइए आप लोग, पहली बार सभा हो रही थी? हाँ, क्या अंग्रेज रूल आ गया है? बताइए, ये बच गए आप, ठीक है ना? क्योंकि आदिवासी है, भोले वाले आदिवासी है। इन लोग किसी के साथ में ऐसा कुछ भी नहीं करते हैं। शांत रहने वाले हमारे समुदाय के लोग हैं, ठीक है? अगर उनको छेड़ा जाए तो वो छोड़ेंगे नहीं। उनका आस्था है। हम पूरा दुमका से चल करके आ रहे हैं, चारों तरफ हम कोना कोना देख करके आ रहे हैं। सिद्धू कान्हू चांद भैरव जी को भगवान जैसे पूजते हैं, क्यों है? अगर उनको आज का दिन में रोका जाएगा तो वो किसी को भी नहीं छोड़ेंगे। रोका नहीं गया ना। रोका यही है कि उनके ऊपर बंदिश लगाई जा रही है, ये यहाँ प्रोग्राम नहीं होगा, सभा नहीं होगा, परमिशन नहीं दिया जा रहा है। ये पहली बार ऐसा है। और आज दिन भर देखिए आप लोग, अब कुछ ही मत कीजिए, यहाँ शांतिपूर्ण बना करके रखना चाहिए। लोग आ रहे हैं, माल्यार्पण कर रहे हैं, जा रहे हैं, और तो क्या सब कुछ तो भंग कर दिया है। क्या है, हमारा कहाँ सभा होने वाला था, सब कुछ उजाड़ दिया आप लोगों ने। किसने उजाड़ा? हम लोगों ने नहीं किया और हम लोगों ने आप लोगों के द्वारा ही सब कुछ हुआ है यहाँ। शर्म आनी चाहिए। और अभी से लेकर के शाम तक और कुछ घटनाएं नहीं होनी चाहिए आप लोगों के द्वारा कुछ, मतलब आप लोग ऐसा मत कीजिए जो कि हमारे समुदाय के लोगों को कुछ करना पड़े, ठीक है? जी मैम, पूरी शांति। ᱠᱚ ᱠᱷᱚᱡ ᱠᱟᱱᱟ, ᱪᱮᱫᱟᱜ ᱥᱮ ᱱᱩᱠᱩ ᱫᱚ ᱚᱱᱟ ᱜᱮᱠᱚ ᱠᱷᱚᱡ ᱠᱟᱱᱟ ᱡᱮ ᱟᱵᱚ ᱫᱚ ᱚᱠᱚᱭ ᱵᱷᱳᱴ ᱛᱮ ᱡᱤᱛᱟᱹᱣ ᱫᱟᱲᱮᱭᱟᱜ ᱩᱱᱤ ᱜᱮ ᱱᱤᱭᱟᱹ ᱫᱤᱥᱚᱢ ᱨᱮ ᱨᱟᱡᱟ᱾ ᱛᱚ ᱵᱩᱡᱷᱟᱹᱣ ᱛᱟᱵᱚᱱ ᱯᱮ ᱫᱤᱥᱚᱢ ᱨᱮᱱ ᱵᱚᱭᱦᱟ ᱟᱨ ᱢᱤᱥᱨᱟ ᱠᱚ, ᱟᱯᱮ ᱴᱷᱮᱱ ᱱᱚᱣᱟ ᱠᱟᱛᱷᱟ ᱢᱮᱱᱚᱜᱚᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱜᱟᱨᱡᱟᱣ ᱠᱟᱛᱮ ᱮ ᱢᱮᱱᱫᱟ ᱡᱮ ᱟᱯᱮ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱥᱟᱱᱛᱟᱲ ᱥᱮ ᱟᱹᱫᱤᱵᱟᱹᱥᱤ ᱵᱚᱭᱦᱟ ᱢᱮᱱᱟᱜ ᱯᱮᱭᱟ, ᱥᱟᱱᱟᱢ ᱡᱩᱢᱤᱫᱚᱜ ᱛᱟᱵᱚᱱ ᱯᱮ, ᱵᱟᱝᱠᱷᱟᱱ ᱱᱚᱝᱠᱟᱱ ᱵᱟᱹᱭᱨᱤ ᱦᱮᱡ ᱠᱟᱛᱮ ᱟᱵᱚ ᱛᱟᱞᱟᱨᱮ ᱟᱵᱚᱣᱟᱜ ᱦᱟᱥᱟ ᱰᱤᱸᱰᱟᱹ ᱜᱮ ᱟᱵᱚ ᱴᱷᱮᱡ ᱠᱷᱚᱡ ᱨᱮᱡ ᱠᱟᱛᱮ ᱮᱴᱟᱜ ᱠᱚᱠᱚ ᱪᱟᱞ ᱦᱚᱴᱚ ᱟᱠᱚᱣᱟ ᱟᱨ ᱩᱱᱠᱩᱣᱟᱜ ᱫᱚ ᱱᱟᱥᱮᱭᱟᱜ ᱦᱚᱸ ᱢᱮᱫ ᱠᱷᱚᱡ ᱢᱮᱫ ᱫᱟᱜ ᱵᱟᱝ ᱡᱚᱨᱚᱜᱼᱟ᱾ ᱪᱮᱫᱟᱜ ᱥᱮ ᱱᱩᱠᱩ ᱫᱚᱠᱚ ᱟᱵᱚᱨᱮᱱ ᱦᱚᱲ ᱫᱚᱠᱚ ᱵᱟᱝ ᱠᱟᱱᱟ, ᱱᱩᱠᱩ ᱫᱚᱠᱚ ᱵᱟᱹᱭᱨᱤ ᱠᱟᱱᱟ᱾ ᱱᱩᱠᱩ ᱵᱟᱹᱭᱨᱤ ᱫᱚ ᱴᱷᱤᱠᱟᱹ ᱛᱮᱜᱮ ᱦᱩᱭᱩᱜᱼᱟ᱾ ᱪᱮᱫᱟᱜ ᱥᱮ ᱩᱱ ᱫᱚᱠᱚ ᱛᱟᱦᱮᱸ ᱠᱟᱱᱟ ᱡᱟᱦᱟᱸᱭ ᱡᱚᱢᱤᱱᱫᱟᱨ ᱟᱨ ᱢᱟᱦᱟᱡᱚᱱ, ᱟᱨ ᱱᱤᱛᱚᱜᱟᱜ ᱫᱤᱱ ᱨᱮᱱ ᱡᱚᱢᱤᱱᱫᱟᱨ ᱟᱨ ᱢᱟᱦᱟᱡᱚᱱ ᱫᱚ ᱟᱨ ᱱᱩᱠᱩ ᱥᱩᱫᱽᱠᱷᱚᱨ ᱟᱨ ᱢᱟᱦᱟᱡᱚᱱ ᱫᱚᱠᱚ ᱦᱩᱭᱩᱜᱚᱜ ᱠᱟᱱᱟ ᱱᱩᱠᱩ ᱡᱟᱦᱟᱸ ᱛᱤᱱᱟᱹᱜ ᱱᱮᱛᱟ ᱢᱚᱱᱛᱨᱤ ᱟᱵᱚ ᱵᱷᱳᱴ ᱮᱢ ᱠᱟᱛᱮ ᱵᱚᱱ ᱡᱤᱛᱟᱹᱣ ᱠᱟᱠᱚ ᱠᱟᱱ, ᱱᱚᱝᱠᱟᱱ ᱱᱮᱛᱟ ᱢᱚᱱᱛᱨᱤ ᱧᱮᱞ ᱩᱨᱩᱢ ᱛᱮᱜᱮ ᱞᱟᱹᱠᱛᱤ ᱦᱮᱱᱟᱜᱼᱟ᱾ ᱪᱮᱫᱟᱜ ᱥᱮ ᱟᱵᱚ ᱠᱚ ᱛᱟᱞᱟ ᱠᱷᱚᱱ ᱜᱮ ᱱᱚᱝᱠᱟᱱ ᱠᱚᱠᱚ ᱵᱮᱱᱟᱜ ᱠᱟᱱᱟ ᱟᱨ ᱟᱵᱚ ᱠᱚᱣᱟᱜ ᱥᱟᱱᱟᱢ ᱞᱮᱠᱟᱱᱟᱜ ᱦᱚᱠ ᱚᱫᱷᱤᱠᱟᱨ ᱠᱚ ᱨᱮᱡ ᱤᱫᱤᱭᱮᱫ ᱵᱚᱱᱟ᱾ ᱪᱮᱫᱟᱜ ᱥᱮ ᱟᱵᱚ ᱵᱚᱱ ᱧᱮᱞ ᱞᱮᱠᱷᱟᱱ ᱥᱟᱱᱛᱟᱞ ᱯᱟᱨᱜᱟᱱᱟ ᱨᱮ ᱵᱟᱡᱟᱨ ᱥᱟᱦᱟᱨ ᱨᱮ ᱥᱟᱱᱟᱢ ᱞᱮᱠᱟᱱ ᱮᱴᱟᱜ ᱮᱴᱟᱜ ᱡᱟᱹᱛᱤ, ᱮᱴᱟᱜ ᱮᱴᱟᱜ ᱦᱚᱲ ᱟᱹᱜᱩ ᱠᱟᱛᱮ ᱚᱱᱟ ᱵᱟᱡᱟᱨ ᱥᱟᱦᱟᱨ ᱨᱮᱠᱚ ᱴᱷᱟᱶ ᱟᱠᱟᱫ ᱠᱚᱣᱟ, ᱢᱮᱱᱠᱷᱟᱱ ᱟᱵᱚᱨᱮᱱ ᱥᱟᱱᱛᱟᱞ ᱦᱚᱲ ᱠᱚᱫᱚ ᱥᱟᱱᱟᱢ ᱜᱟᱡᱟᱲ ᱛᱮᱠᱚ ᱞᱟᱜᱟ ᱵᱷᱚᱨᱟᱣ ᱪᱟᱵᱟᱣ ᱟᱠᱟᱫ ᱠᱚᱣᱟ᱾ ᱛᱚ ᱱᱚᱣᱟ ᱪᱤᱱᱛᱟᱹᱭ ᱛᱟᱵᱚᱱ ᱯᱮ, ᱵᱷᱟᱨᱚᱛ ᱫᱤᱥᱚᱢ ᱨᱮᱱ ᱥᱟᱱᱟᱢ ᱥᱟᱱᱛᱟᱲ ᱵᱚᱭᱦᱟ ᱠᱚ, ᱟᱵᱚᱣᱟᱜ ᱡᱚᱛᱚ ᱠᱷᱚᱡ ᱢᱟᱲᱟᱝ ᱦᱩᱞ, ᱡᱚᱛᱚ ᱠᱷᱚᱡ ᱢᱟᱲᱟᱝ ᱵᱷᱚᱜᱽᱱᱟᱰᱤᱦᱤ ᱨᱮ ᱢᱟᱱᱟᱜ ᱠᱟᱱ ᱛᱟᱦᱮᱸᱫ, ᱚᱱᱟ ᱡᱟᱭᱜᱟ ᱨᱮ ᱛᱮᱦᱮᱧ ᱟᱵᱚᱨᱮᱱ ᱥᱟᱱᱛᱟᱲ ᱪᱮ ᱟᱵᱚᱨᱮᱱ ᱵᱤᱨ ᱵᱟᱱᱴᱟ ᱠᱚ ᱛᱮᱦᱮᱧ ᱟᱵᱚ ᱵᱟᱝ ᱠᱚ ᱢᱟᱱᱟᱣ ᱦᱚᱪᱚᱣᱟᱜ ᱠᱚᱣᱟ᱾ ᱱᱚᱰᱮ ᱫᱚ ᱱᱚᱣᱟ ᱜᱮ ᱵᱩᱡᱷᱟᱹᱜ ᱠᱟᱱᱟ ᱡᱮ ᱚᱸᱰᱮᱱᱤᱡ ᱢᱩᱠᱠᱷᱚᱢᱚᱱᱛᱨᱤ ᱛᱤᱱᱟᱹᱜ ᱚᱡᱳᱜᱽᱜᱚᱛᱟᱣᱟᱭ ᱢᱮᱱᱛᱮ ᱵᱚᱱ ᱢᱚᱱᱮᱭᱟ᱾ ᱛᱚ ᱚᱸᱰᱮᱱᱤᱡ ᱢᱩᱠᱠᱷᱚᱢᱚᱱᱛᱨᱤ ᱚᱡᱳᱜᱽᱜᱚᱛᱟ ᱠᱟᱨᱚᱱ ᱛᱮᱜᱮ ᱛᱮᱦᱮᱧ ᱵᱷᱚᱜᱽᱱᱟᱰᱤ ᱨᱮ ᱥᱤᱫᱩ ᱢᱩᱨᱢᱩ, ᱠᱟᱹᱱᱩ ᱢᱩᱨᱢᱩᱣᱟᱜ ᱡᱟᱦᱟᱸ ᱫᱚ ᱥᱚᱦᱤᱫ ᱫᱤᱵᱚᱥ ᱢᱟᱱᱟᱣ ᱦᱩᱭ ᱠᱚᱜ, ᱚᱱᱟ ᱵᱟᱝ ᱠᱚ ᱢᱟᱱᱟᱣ ᱦᱚᱪᱚ ᱟᱠᱟᱫ ᱠᱚᱣᱟ᱾ ᱢᱮᱱᱠᱷᱟᱱ ᱚᱸᱰᱮᱱ ᱠᱚ ᱡᱟᱦᱟᱸ ᱛᱤᱱᱟᱹᱜ ᱡᱚᱱᱚᱥᱟᱫᱷᱟᱨᱚᱱ ᱠᱚ ᱛᱟᱦᱮᱸ ᱠᱟᱱ ᱛᱟᱵᱚᱱ, ᱩᱱᱠᱩ ᱥᱟᱱᱟᱢ ᱫᱟᱞ ᱠᱟᱛᱮ ᱚᱸᱰᱮ ᱠᱷᱚᱡ ᱠᱚ ᱞᱟᱜᱟ ᱚᱪᱚ ᱟᱠᱟᱫ ᱠᱚᱣᱟ᱾ ᱟᱨ ᱡᱟᱦᱟᱸ ᱛᱤᱱᱟᱹᱜ ᱜᱮ ᱚᱸᱰᱮᱱ ᱠᱚ ᱠᱟᱹᱢᱤᱭᱟᱹ ᱠᱚᱠᱚ ᱛᱟᱦᱮᱸ ᱠᱟᱱ, ᱡᱟᱦᱟᱸ ᱫᱚ ᱯᱮᱱᱰᱮᱞ ᱮᱢᱟᱱ ᱛᱮ ᱡᱟᱦᱟᱸ ᱠᱚ ᱡᱩᱛᱮᱫ ᱠᱟᱱ ᱛᱟᱦᱮᱸᱫ, ᱩᱱᱠᱩ ᱠᱚᱦᱚᱸ ᱥᱟᱵ ᱠᱟᱛᱮ ᱛᱷᱟᱱᱟ ᱨᱮᱠᱚ ᱠᱷᱟᱹᱲ ᱟᱠᱟᱫ ᱠᱚᱣᱟ᱾ ᱢᱮᱱᱠᱷᱟᱱ ᱩᱱᱠᱩ ᱠᱚ ᱠᱩᱞᱤᱭᱮᱫ ᱠᱚ ᱠᱟᱱ ᱠᱷᱟᱡ ᱪᱮᱫ ᱦᱚᱸ ᱵᱟᱝ ᱠᱚ ᱞᱟᱹᱭ ᱫᱟᱲᱮᱭᱟᱜ ᱠᱟᱱᱟ᱾ ᱛᱚ ᱜᱟᱛᱮ ᱟᱨ ᱵᱚᱭᱦᱟ ᱠᱚᱯᱮ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱜᱟᱱ ᱦᱟᱦᱟᱲᱟᱜ ᱜᱮ ᱟᱸᱡᱚᱢᱚᱜ ᱠᱟᱱᱟ᱾ ᱛᱚ ᱵᱩᱡᱷᱟᱹᱣ ᱯᱮ ᱢᱟ, ᱵᱷᱟᱨᱚᱛ ᱫᱤᱥᱚᱢ ᱨᱮᱱ ᱥᱟᱱᱟᱢ ᱥᱟᱱᱛᱟᱲ ᱪᱮ ᱟᱹᱫᱤᱵᱟᱹᱥᱤ ᱵᱚᱭᱦᱟ ᱢᱤᱥᱨᱟ ᱠᱚ, ᱱᱩᱠᱩ ᱫᱚ ᱛᱤᱱᱟᱹᱜ ᱱᱟᱦᱟᱪᱟᱨ ᱨᱮᱠᱚ ᱫᱚᱦᱚ ᱟᱠᱟᱫ ᱠᱚ ᱛᱟᱵᱚᱱᱟ ᱟᱵᱚᱨᱮᱱ ᱦᱚᱲ, ᱵᱩᱡᱷᱟᱹᱣ ᱛᱟᱵᱚᱱ ᱯᱮ᱾ ᱛᱚ ᱴᱷᱤᱠ ᱜᱮᱭᱟ ᱜᱟᱛᱮ ᱟᱨ ᱵᱚᱭᱦᱟ ᱠᱚ, ᱱᱤᱭᱟᱹ ᱵᱷᱤᱰᱤᱭᱳ ᱵᱟᱹᱲᱛᱤ ᱵᱟᱹᱧ ᱡᱤᱞᱤᱧᱟ᱾ ᱱᱤᱭᱟᱹ ᱵᱷᱤᱰᱤᱭᱳ ᱨᱮ ᱡᱟᱦᱟᱸᱭ ᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱫᱟᱵᱟᱣ ᱛᱟᱵᱚᱱ ᱯᱮ, ᱚᱱᱟ ᱥᱟᱶᱛᱮ ᱰᱷᱮᱨ ᱥᱮ ᱰᱷᱮᱨ ᱥᱮᱭᱟᱨ, ᱞᱟᱭᱤᱠ, ᱠᱚᱢᱮᱱᱴ ᱟᱞᱚᱯᱮ ᱦᱤᱲᱤᱧ ᱛᱟᱵᱚᱱᱟ᱾ ᱢᱟ ᱜᱟᱛᱮ ᱟᱨ ᱵᱚᱭᱦᱟ ᱠᱚ, ᱟᱨ ᱢᱤᱫ ᱫᱷᱟᱣ ᱦᱩᱞᱥᱟᱹᱭ ᱥᱟᱹᱜᱩᱱ ᱡᱚᱦᱟᱨ᱾